ᱡᱚᱦᱟᱨ, ᱟᱹᱞᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ, ᱯᱚᱸᱰᱮ ᱦᱟᱥᱟ ᱢᱟᱹᱡᱷᱤ ᱵᱟᱵᱟ ᱦᱚᱯᱚᱱ᱾ ᱟᱨ ᱛᱮᱦᱮᱧᱟᱜ ᱱᱚᱰᱮ ᱜᱚᱢᱠᱮ, ᱱᱚᱰᱮ ᱢᱟᱱᱮ ᱰᱷᱮᱝᱠᱟᱱᱟᱞ ᱫᱤᱥᱚᱢ ᱦᱮᱡ ᱨᱮᱱᱟᱜ ᱠᱟᱨᱚᱱ ᱫᱚ ᱪᱮᱫ ᱚᱱᱠᱟ ᱢᱮᱱᱟᱜᱼᱟ? ᱰᱷᱮᱝᱠᱟᱱᱟᱞ ᱫᱤᱥᱚᱢ ᱦᱮᱡ ᱨᱮᱱᱟᱜ ᱠᱟᱨᱚᱱ ᱫᱚ ᱠᱟᱱᱟ ᱥᱟᱢᱟᱡᱤᱠ ᱟᱨ ᱥᱚᱝᱵᱤᱫᱷᱟᱱᱤᱠ ᱯᱨᱚᱥᱤᱠᱠᱷᱚᱱ ᱠᱟᱨᱭᱚᱠᱨᱚᱢ ᱟᱵᱚ ᱟᱹᱫᱤᱢ ᱠᱚ ᱛᱟᱞᱟᱨᱮ, ᱟᱨ ᱥᱮᱪᱮᱫ ᱢᱤᱫᱴᱤᱡ ᱯᱟᱥᱱᱟᱣ ᱨᱮᱱᱟᱝ ᱨᱟᱹᱥᱠᱟᱹ ᱢᱮᱱᱟᱜᱼᱟ ᱟᱵᱚᱣᱟᱜ ᱢᱚᱱᱮ ᱨᱮ᱾ ᱚᱱᱟ ᱠᱷᱟᱹᱛᱤᱨ ᱫᱤᱥᱚᱢ ᱫᱤᱥᱚᱢ ᱫᱟᱬᱟ ᱠᱟᱛᱮᱫ ᱡᱟᱦᱟᱸ ᱨᱮᱜᱮ ᱟᱵᱚ ᱠᱚ ᱱᱮᱦᱚᱨ ᱟᱵᱚᱱ ᱠᱟᱱᱟ, ᱡᱟᱦᱟᱸ ᱨᱮᱜᱮ ᱟᱵᱚ ᱠᱚ ᱱᱮᱣᱛᱟᱭᱮᱫ ᱵᱚᱱᱟ, ᱡᱟᱦᱟᱸ ᱨᱮᱜᱮ ᱟᱵᱚ ᱠᱚ ᱫᱩ ᱫᱮᱞᱟ ᱟᱵᱚᱱ ᱠᱟᱱᱟ, ᱚᱸᱰᱮ ᱵᱚᱱ ᱥᱮᱴᱮᱨᱚᱜ ᱠᱟᱱᱟ᱾ ᱟᱨ ᱚᱸᱰᱮ ᱥᱟᱢᱟᱡᱤᱠ ᱟᱨ ᱥᱚᱝᱵᱤᱫᱷᱟᱱᱤᱠ ᱥᱟᱶᱛᱮ ᱱᱤᱛᱚᱜ ᱫᱚ ᱟᱨᱛᱷᱤᱠ ᱵᱤᱥᱚᱭ ᱨᱮᱦᱚᱸ ᱠᱟᱹᱢᱤ ᱵᱚᱱ ᱮᱦᱚᱵ ᱟᱠᱟᱫᱼᱟ᱾ ᱪᱮᱫᱟᱜ ᱠᱤ ᱥᱟᱢᱟᱡᱤᱠ ᱟᱨ ᱥᱚᱝᱵᱤᱫᱷᱟᱱᱤᱠ ᱠᱮᱴᱮᱡ ᱞᱮᱱᱠᱷᱟᱱ ᱟᱨᱛᱷᱤᱠ ᱦᱚᱸ ᱠᱮᱴᱮᱡ ᱫᱚᱨᱠᱟᱨᱚᱜ ᱠᱟᱱᱟ᱾ ᱪᱮᱫᱟᱜ ᱠᱤ ᱵᱤᱱᱟᱹ ᱟᱨᱛᱷᱤᱠ ᱛᱮᱫᱚ ᱟᱹᱰᱤᱜᱟᱱ ᱠᱟᱹᱢᱤ ᱵᱟᱭ ᱜᱟᱱᱚᱜᱼᱟ᱾ ᱚᱱᱟᱛᱮ ᱥᱟᱢᱟᱡᱤᱠ ᱟᱨ ᱟᱨᱛᱷᱤᱠ ᱟᱨ ᱵᱟᱝ ᱥᱚᱝᱵᱤᱫᱷᱟᱱᱤᱠ ᱵᱤᱥᱚᱭ ᱛᱮ ᱟᱵᱚ ᱱᱩᱠᱩ ᱡᱟᱱᱠᱟᱨᱤ ᱵᱚᱱ ᱮᱢᱟ ᱠᱚ ᱠᱟᱱᱟ᱾ ᱛᱮᱦᱮᱧ ᱱᱚᱰᱮ ᱵᱟᱨᱭᱟ ᱟᱹᱛᱩ ᱟᱹᱭᱩᱨ ᱠᱟᱛᱮᱫ ᱟᱨ ᱚᱱᱠᱟ ᱚᱱᱠᱟᱛᱮ ᱧᱟᱯᱟᱢ ᱠᱟᱛᱮᱫ 10ᱴᱤ ᱟᱹᱛᱩ ᱠᱚ ᱦᱩᱭ ᱞᱮᱱᱟ᱾ ᱟᱨ ᱢᱤᱫᱴᱤᱡ ᱢᱟᱹᱡᱷᱤ ᱵᱟᱵᱟ ᱟᱹᱭᱩᱨ ᱛᱮ 10ᱴᱤ ᱢᱟᱹᱡᱷᱤ ᱵᱟᱵᱟ ᱟᱹᱛᱩ ᱠᱚᱨᱮᱱ ᱠᱚ ᱦᱮᱡ ᱞᱮᱱᱟ ᱦᱚᱲ᱾ ᱟᱨ ᱱᱚᱰᱮ ᱛᱮᱦᱮᱧ ᱥᱚᱢᱟᱡᱽ ᱨᱮᱱᱟᱜ ᱠᱟᱛᱷᱟ, ᱡᱟᱦᱟᱸ ᱫᱚ ᱢᱟᱹᱡᱷᱤ ᱟᱹᱨᱤ, ᱯᱟᱨᱜᱟᱱᱟ ᱟᱹᱨᱤ ᱨᱮᱱᱟᱜ ᱠᱟᱛᱷᱟ ᱵᱩᱴᱟᱹ ᱵᱩᱴᱤ ᱥᱟᱺᱦᱤᱡ ᱞᱟᱹᱭᱮᱱᱟ ᱠᱤ ᱢᱟᱹᱡᱷᱤᱭᱟᱜ ᱫᱟᱲᱮ ᱪᱮᱫ ᱠᱟᱱᱟ, ᱢᱟᱹᱡᱷᱤ, ᱯᱟᱨᱟᱱᱤᱠ, ᱱᱟᱭᱠᱮ, ᱜᱚᱰᱮᱛ, ᱵᱷᱚᱫᱨᱟᱝ, ᱞᱟᱥᱮᱨ ᱦᱟᱛᱟᱝ, ᱯᱩᱨᱩᱫᱷᱩᱞ ᱟᱨ ᱵᱟᱝ ᱥᱚᱢᱟᱡᱽ ᱨᱮ ᱡᱟᱦᱟᱸ ᱜᱮ ᱜᱩᱱᱢᱟᱱ ᱯᱚᱫᱽ ᱠᱚ ᱢᱮᱱᱟᱜᱼᱟ, ᱱᱚᱣᱟ ᱯᱚᱫᱽ ᱨᱮᱱᱟᱜ ᱫᱟᱲᱮ ᱠᱚ ᱪᱮᱫ ᱠᱟᱱᱟ, ᱱᱩᱠᱩᱣᱟᱜ ᱪᱮᱫ ᱞᱮᱠᱟ ᱠᱟᱹᱢᱤ ᱦᱚᱨᱟ ᱦᱩᱭ ᱞᱮᱱᱠᱷᱟᱱ ᱡᱟᱦᱟᱸ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ ᱢᱮᱱᱟᱜᱼᱟ, ᱠᱤ ᱥᱚᱝᱵᱤᱫᱷᱟᱱ ᱨᱮ ᱡᱟᱦᱟᱸ 13(3) ᱠᱟᱭ ᱢᱮᱱᱮᱫ ᱠᱟᱱ ᱟᱵᱚᱣᱟᱜ ᱡᱟᱦᱟᱸ ᱨᱩᱲᱤ ᱯᱨᱚᱛᱷᱟ ᱫᱟᱲᱮ ᱢᱮᱱᱟᱜᱼᱟ, ᱱᱚᱣᱟ ᱟᱵᱚ ᱫᱟᱲᱮ ᱵᱚᱱ ᱠᱟᱹᱢᱤ ᱦᱚᱨᱟ ᱨᱮᱵᱚᱱ ᱞᱟᱜᱟᱣᱮᱫᱼᱟ ᱥᱮ ᱵᱟᱝᱟ, ᱱᱚᱣᱟ ᱠᱚᱦᱚᱸ ᱛᱮᱦᱮᱧ ᱜᱟᱞᱢᱟᱨᱟᱣ ᱦᱩᱭᱱᱟ᱾ ᱟᱹᱰᱤ ᱰᱷᱮᱨ ᱡᱤᱱᱤᱥ ᱪᱮᱫ ᱦᱩᱭᱱᱟ, ᱛᱟᱠᱤ ᱟᱫᱚ ᱢᱤᱫ ᱫᱤᱱ ᱨᱮᱫᱚ ᱵᱟᱭ ᱥᱮᱪᱮᱫᱟ, ᱢᱤᱫ ᱫᱤᱱ ᱫᱚ ᱵᱟᱭ ᱪᱮᱪᱮᱫᱟ᱾ ᱢᱤᱫ ᱫᱤᱱ ᱮᱠ ᱠᱞᱟᱥ ᱯᱟᱥ ᱞᱟᱹᱜᱤᱫ 1 ᱥᱟᱞ ᱞᱟᱜᱟᱜ ᱠᱟᱱᱟ, ᱮᱱᱠᱷᱟᱱ ᱟᱹᱵᱤᱱ ᱥᱚᱝᱵᱤᱫᱷᱟᱱ ᱩᱱᱟᱹᱜ ᱢᱟᱨᱟᱝᱟ, ᱟᱨ ᱥᱚᱢᱟᱡᱽ ᱩᱱᱟᱹᱜ ᱢᱟᱨᱟᱝᱟ, ᱛᱚ ᱢᱤᱫ ᱫᱤᱱ ᱫᱚ ᱵᱟᱝ᱾ ᱢᱮᱱᱠᱷᱟᱱ ᱢᱤᱫᱴᱤᱡ ᱵᱟᱠᱚ ᱢᱮᱱᱟ ᱟᱛᱨᱮ ᱚᱴᱚ ᱠᱟᱫᱟ ᱵᱚᱱ, ᱛᱮᱦᱮᱧ ᱫᱚ ᱤᱛᱟᱹ ᱵᱚᱱ ᱮᱨ ᱚᱴᱚ ᱟᱠᱟᱫᱼᱟ ᱠᱤ ᱥᱚᱢᱟᱡᱽ ᱟᱨ ᱥᱚᱝᱵᱤᱫᱷᱟᱱᱤᱠ ᱵᱤᱥᱚᱭ ᱛᱮ ᱡᱩᱣᱟᱹᱱ ᱠᱩᱲᱤ, ᱡᱩᱣᱟᱹᱱ ᱠᱚᱲᱟ ᱟᱨ ᱵᱟᱝ ᱦᱟᱲᱟᱢ ᱠᱚ, ᱯᱩᱨᱩᱫᱷᱩᱞ ᱠᱚ ᱡᱟᱦᱟᱸᱭ ᱠᱚ ᱥᱮᱴᱮᱨ ᱞᱮᱱᱟ, ᱜᱟᱹᱠᱷᱩᱲ ᱠᱚ, ᱢᱟᱹᱡᱷᱤ ᱠᱚ, ᱟᱠᱚᱣᱟᱜ ᱫᱟᱲᱮ ᱟᱨ ᱚᱱᱟ ᱫᱟᱲᱮ ᱠᱟᱛᱮᱫ ᱟᱠᱚᱣᱟᱜ ᱦᱚᱠ ᱟᱹᱭᱫᱟᱹᱨᱤ ᱠᱚ ᱧᱟᱢᱟ ᱢᱮᱱᱛᱮ ᱵᱚᱱ ᱦᱚᱨ ᱰᱟᱦᱟᱨ ᱵᱚᱱ ᱩᱫᱩᱜ ᱟᱠᱚ ᱠᱟᱱᱟ᱾ ᱛᱮᱦᱮᱧ ᱞᱮᱠᱟᱱᱟᱜ ᱫᱤᱱ ᱨᱮ ᱱᱚᱣᱟ ᱥᱚᱝᱵᱤᱫᱷᱟᱱ ᱟᱨ ᱥᱟᱢᱟᱡᱤᱠ ᱵᱮᱵᱚᱥᱛᱷᱟ ᱤᱫᱤ ᱠᱟᱛᱮ ᱥᱮᱪᱮᱫ ᱨᱮᱱᱟᱜ ᱫᱚ ᱠᱟᱨᱚᱱ ᱫᱚ ᱱᱟᱦᱟᱜ ᱪᱮᱫ ᱛᱟᱦᱮᱸ ᱫᱚᱦᱚᱜ ᱠᱟᱱᱟ? ᱫᱮᱠᱷᱚ, ᱱᱚᱣᱟ ᱯᱷᱩᱨᱜᱟᱹᱞ ᱫᱤᱥᱚᱢ ᱨᱮᱫᱚ ᱢᱤᱫ ᱦᱤᱥᱟᱹᱵ ᱛᱮ ᱢᱮᱱᱟ ᱠᱚᱠᱚᱭ ᱫᱤᱥᱚᱢ ᱠᱟᱱᱟ᱾ ᱠᱚᱠᱚᱭ ᱫᱤᱥᱚᱢ ᱢᱚᱛᱞᱚᱵ ᱟᱵᱚ ᱫᱚᱵᱚᱱ ᱮᱢ ᱟᱠᱟᱜᱼᱟ ᱟᱨ ᱚᱱᱟ ᱵᱚᱱ ᱟᱹᱫᱟᱹᱭ ᱨᱩᱣᱟᱹᱲᱮᱜᱼᱟ᱾ ᱟᱫᱚ ᱮᱢ ᱢᱟ ᱟᱹᱰᱤ ᱡᱳᱨ ᱵᱚᱱ ᱮᱢ ᱠᱮᱜᱼᱟ, ᱟᱹᱰᱤ ᱜᱟᱱ ᱵᱩᱨᱩ ᱦᱟᱨᱟ ᱧᱩᱛᱩᱢ ᱛᱮ, ᱫᱟᱨᱮ ᱫᱷᱤᱨᱤ ᱧᱩᱛᱩᱢ ᱛᱮ, ᱚᱛ ᱦᱟᱥᱟ ᱧᱩᱛᱩᱢ ᱛᱮ, ᱟᱹᱰᱤ ᱜᱟᱱ ᱡᱤᱱᱤᱥ ᱵᱚᱱ ᱮᱢ ᱟᱠᱟᱜᱼᱟ, ᱯᱷᱟᱞ ᱯᱟᱠᱚᱲ ᱧᱩᱛᱩᱢ ᱛᱮ, ᱢᱮᱱᱠᱷᱟᱱ ᱧᱟᱢ ᱫᱚ ᱩᱠᱩᱨᱤᱡ ᱵᱚᱱ ᱧᱟᱢᱮᱜᱼᱟ? ᱮᱱᱠᱷᱟᱱ ᱥᱚᱝᱵᱤᱫᱷᱟᱱ ᱨᱮᱫᱚ ᱟᱹᱵᱤᱱ ᱧᱟᱢ ᱞᱟᱹᱜᱤᱫ ᱟᱹᱵᱤᱱ ᱦᱚᱨᱮ ᱮᱢᱟᱵᱤᱱ ᱠᱟᱱᱟ᱾ ᱟᱨ ᱥᱚᱢᱟᱡᱽ ᱫᱚ ᱚᱱᱟ ᱞᱟᱹᱜᱤᱫ ᱠᱟᱱᱟ ᱠᱤ ᱟᱹᱵᱤᱱ ᱡᱩᱢᱤᱫ ᱮ ᱫᱚᱦᱚ ᱵᱤᱱᱟᱭ, ᱡᱟᱨᱣᱟ ᱠᱟᱹᱵᱤᱱᱟᱭ, ᱥᱟᱢᱴᱟᱣ ᱠᱟᱹᱵᱤᱱᱟᱭ, ᱢᱤᱫ ᱴᱷᱮᱱᱮ ᱵᱟᱧᱪᱟᱣ ᱠᱟᱹᱵᱤᱱᱟ᱾ ᱟᱨ ᱚᱱᱟ ᱵᱟᱧᱪᱟᱣ ᱦᱚᱲ ᱠᱚ ᱞᱟᱹᱜᱤᱫ ᱜᱮᱛᱚ ᱚᱲᱟᱜ ᱧᱟᱢ ᱴᱷᱮᱱ ᱠᱷᱚᱱ, ᱦᱚᱨ ᱧᱟᱢ ᱴᱷᱮᱱ ᱠᱷᱚᱱ, ᱥᱚᱝᱵᱤᱫᱷᱟᱱ ᱨᱮ ᱡᱮᱛᱮ ᱞᱮᱠᱟᱱᱟᱜ ᱚᱞᱚᱜ ᱯᱟᱲᱦᱟᱜ ᱞᱟᱹᱜᱤᱫ ᱧᱟᱢ ᱫᱚᱨᱠᱟᱨ, ᱡᱮᱛᱮ ᱞᱮᱠᱟᱱᱟᱜ ᱡᱤᱱᱤᱥ ᱧᱟᱢ ᱞᱟᱹᱜᱤᱫ ᱜᱮ ᱥᱚᱝᱵᱤᱫᱷᱟᱱ ᱫᱚ ᱫᱚᱨᱠᱟᱨ ᱜᱮ ᱠᱟᱱᱟ᱾ ᱟᱨ ᱡᱩᱫᱤ ᱯᱷᱩᱨᱜᱟᱹᱞ ᱵᱷᱟᱨᱚᱛ ᱨᱮ ᱡᱟᱦᱟᱸᱭ ᱦᱚᱲ ᱥᱚᱝᱵᱤᱫᱷᱟᱱ ᱵᱟᱭ ᱵᱟᱰᱟᱭ ᱫᱟᱲᱮᱭᱟᱫᱟ, ᱮᱱᱠᱷᱟᱱ ᱫᱚ ᱯᱷᱩᱨᱜᱟᱹᱞ ᱵᱷᱟᱨᱚᱛ ᱨᱮᱱᱟᱜ ᱠᱳᱱᱳ ᱢᱚᱛᱞᱚᱵ ᱜᱮ ᱵᱟᱭ ᱦᱩᱭ ᱞᱮᱱᱟ᱾ ᱥᱚᱝᱵᱤᱫᱷᱟᱱ ᱨᱮ ᱥᱟᱶ ᱡᱟᱦᱟᱸ ᱛᱤᱱᱟᱹᱜ ᱟᱨᱴᱤᱠᱚᱞ, ᱚᱱᱩᱪᱷᱮᱫ ᱭᱟ ᱵᱷᱟᱜᱽ ᱢᱮᱱᱟᱜᱼᱟ, ᱱᱚᱣᱟ ᱨᱮᱱᱟᱜ ᱠᱳᱱᱳ ᱢᱚᱦᱚᱛᱛᱚ ᱜᱮ ᱵᱟᱝ ᱛᱟᱦᱮᱱᱟ᱾ ᱟᱨ ᱟᱹᱫᱤᱵᱟᱹᱥᱤ ᱠᱚᱣᱟᱜ ᱱᱚᱣᱟ ᱯᱚᱨᱤᱥᱛᱷᱤᱛᱤ ᱧᱮᱞᱛᱮ ᱟᱹᱰᱤ ᱫᱩᱠ ᱵᱩᱡᱷᱟᱹᱜ ᱠᱟᱱᱟ ᱠᱤ ᱱᱤᱛᱚᱜ ᱦᱟᱹᱵᱤᱡ ᱦᱚᱸ ᱵᱷᱟᱨᱚᱛᱟᱜ ᱥᱚᱝᱵᱤᱫᱷᱟᱱ ᱤᱫᱤ ᱠᱟᱛᱮ ᱛᱮ ᱡᱟᱱᱠᱟᱨᱤ ᱮᱠᱫᱚᱢ ᱜᱮ ᱵᱟᱹᱱᱩᱜ ᱟᱹᱱᱤᱡ᱾ ᱱᱚᱣᱟ ᱥᱚᱝᱵᱤᱫᱷᱟᱱ ᱛᱤᱥ ᱵᱮᱱᱟᱣ ᱟᱠᱟᱱᱟ, ᱪᱮᱫ ᱞᱟᱹᱜᱤᱫ ᱵᱮᱱᱟᱣ ᱟᱠᱟᱱᱟ, ᱚᱠᱚᱭ ᱞᱟᱹᱜᱤᱫ ᱵᱮᱱᱟᱣ ᱟᱠᱟᱱᱟ, ᱠᱳᱱᱳ ᱢᱚᱛᱞᱚᱵ ᱵᱟᱹᱱᱩᱜ ᱟᱹᱱᱤᱡ᱾ ᱟᱨ ᱟᱵᱚᱨᱤᱱ ᱦᱚᱲ ᱦᱚᱸ ᱡᱟᱦᱟᱸᱭ ᱠᱚᱠᱚ ᱵᱟᱰᱟᱭ ᱠᱟᱱᱟ, ᱩᱱᱠᱩ ᱦᱚᱸ ᱵᱟᱠᱚ ᱞᱟᱹᱭᱮᱜᱼᱟ, ᱵᱟᱠᱚ ᱯᱟᱥᱱᱟᱣᱮᱫᱼᱟ᱾ ᱥᱳᱥᱟᱞ ᱢᱤᱰᱤᱭᱟ ᱢᱮᱱᱟᱜᱼᱟ, ᱯᱞᱮᱴᱯᱷᱚᱨᱢ ᱟᱹᱰᱤᱜᱟᱱ ᱢᱮᱱᱟᱜᱼᱟ, ᱚᱲᱟᱜ ᱠᱷᱚᱱ ᱫᱩᱲᱩᱵ ᱫᱩᱲᱩᱵ ᱛᱮᱦᱚᱸ ᱟᱵᱚ ᱵᱚᱱ ᱥᱮᱪᱮᱫ ᱫᱟᱲᱮᱭᱟᱠᱚᱣᱟ, ᱫᱤᱥᱚᱢ ᱨᱮᱱ ᱦᱚᱲ ᱵᱚᱱ ᱥᱮᱪᱮᱫ ᱫᱟᱲᱮᱭᱟᱠᱚᱣᱟ᱾ ᱡᱟᱹᱨᱩᱨᱤ ᱵᱟᱝ ᱠᱟᱱᱟ ᱜᱚᱴᱟ ᱯᱷᱤᱡᱤᱠᱮᱞ ᱢᱩᱵᱷ ᱜᱮ ᱠᱟᱱᱟ᱾ ᱱᱚᱣᱟ ᱟᱵᱚ ᱥᱮᱪᱮᱫ ᱫᱚᱨᱠᱟᱨᱚᱜ ᱠᱟᱱᱟ, ᱚᱱᱟ ᱩᱫᱽᱫᱮᱥᱥᱚ ᱠᱟᱛᱮ ᱜᱮ ᱠᱤ ᱵᱟᱝᱟ ᱟᱵᱚᱨᱮᱱ ᱦᱚᱲ ᱠᱚᱣᱟᱜ ᱡᱟᱦᱟᱸ ᱥᱚᱨᱠᱟᱨ ᱴᱷᱮᱱ ᱠᱷᱚᱱ, ᱡᱟᱦᱟᱸ ᱟᱵᱚᱨᱮᱱ ᱮᱢ ᱟᱠᱟᱫ ᱡᱤᱱᱤᱥ ᱴᱷᱮᱱ ᱠᱷᱚᱱ ᱦᱚᱠ ᱟᱹᱭᱫᱟᱹᱨᱤ ᱵᱚᱱ ᱧᱟᱢ ᱨᱩᱣᱟᱹᱲ ᱢᱟ, ᱱᱚᱣᱟ ᱜᱮ ᱟᱵᱚ ᱛᱮᱦᱮᱧ ᱫᱚᱵᱚᱱ ᱞᱟᱹᱭ ᱟᱠᱚ ᱠᱟᱱᱟ᱾ ᱚᱠᱟ ᱞᱮᱠᱟᱛᱮ ᱚᱱᱟ ᱠᱚ ᱟᱹᱜᱩ ᱫᱟᱲᱮᱭᱟᱜᱼᱟ, ᱚᱠᱟ ᱞᱮᱠᱟᱛᱮ ᱟᱹᱛᱩ ᱚᱲᱟᱜ ᱜᱨᱟᱢ ᱥᱟᱵᱷᱟ ᱢᱟᱫᱽᱫᱷᱚᱢ ᱛᱮ, ᱤᱱᱰᱤᱵᱷᱤᱡᱩᱣᱟᱞ ᱢᱟ ᱦᱤᱡᱩᱜ ᱠᱟᱱ ᱜᱮᱭᱟ, ᱵᱮᱠᱛᱤᱜᱚᱛ ᱨᱩᱯ ᱛᱮᱢᱟ ᱟᱵᱚᱣᱟᱜ ᱟᱹᱰᱤᱜᱟᱱ ᱡᱤᱱᱤᱥ ᱢᱮᱱᱟᱜᱼᱟ, ᱨᱟᱥᱚᱱ ᱠᱟᱨᱰ ᱢᱮᱱᱟᱜᱼᱟ, ᱯᱷᱟᱞᱱᱟ ᱰᱷᱮᱠᱟᱱᱟ ᱟᱹᱰᱤᱜᱟᱱ ᱠᱟᱨᱰ ᱢᱮᱱᱟᱜᱼᱟ, ᱢᱮᱱᱠᱷᱟᱱ ᱜᱨᱟᱢ ᱥᱟᱵᱷᱟ ᱧᱩᱛᱩᱢ ᱛᱮ, ᱜᱨᱟᱢ ᱥᱟᱵᱷᱟ ᱫᱤᱭᱮ ᱛᱮ ᱚᱠᱟ ᱞᱮᱠᱟ ᱡᱤᱱᱤᱥ ᱟᱨᱚ ᱰᱷᱮᱨ ᱠᱷᱚᱱ ᱰᱷᱮᱨ, ᱪᱮᱫᱟᱜ ᱠᱤ ᱢᱤᱫ ᱦᱚᱲᱟᱜ ᱫᱚ ᱢᱤᱫ ᱠᱟᱹᱡ ᱪᱩᱞᱩᱝ ᱦᱩᱭᱩᱜᱼᱟ, ᱞᱮᱠᱤᱱ ᱥᱟᱸᱜᱮ ᱦᱚᱲᱟᱜ ᱛᱮᱫᱚ ᱥᱟᱸᱜᱮ ᱞᱮᱠᱟ ᱦᱩᱭᱩᱜᱼᱟ᱾ ᱜᱚᱢᱠᱮ, ᱡᱟᱦᱟᱸ ᱞᱮᱠᱟ ᱱᱤᱛᱚᱜ ᱱᱟᱦᱟᱜ ᱱᱚᱰᱮ ᱠᱷᱩᱵ ᱠᱚᱢ ᱦᱚᱲ ᱢᱮᱱᱟᱜ ᱠᱚᱣᱟ, ᱚᱠᱟᱨᱮ ᱰᱟᱹᱵᱩᱝ ᱛᱟᱢᱥᱟ ᱠᱚ ᱦᱩᱭᱩᱜᱼᱟ ᱚᱸᱰᱮ ᱡᱟᱹᱥᱛᱤ ᱦᱚᱲ, ᱢᱮᱱᱠᱷᱟᱱ ᱱᱟᱯᱟᱭ ᱡᱟᱦᱟᱸ ᱛᱤᱨᱮ ᱠᱟᱛᱷᱟ ᱞᱟᱹᱭ ᱚᱸᱰᱮ ᱵᱟᱝ ᱠᱚ ᱛᱟᱦᱮᱱ ᱠᱟᱱᱟ, ᱩᱱᱠᱩ ᱦᱚᱲ ᱞᱟᱹᱜᱤᱫ ᱪᱮᱫ ᱵᱤᱱ ᱞᱟᱹᱭᱟ? ᱱᱚᱣᱟ ᱫᱚ ᱨᱟᱹᱥᱠᱟᱹ, ᱟᱵᱚ ᱥᱚᱢᱟᱡᱽ ᱨᱮ ᱨᱟᱹᱥᱠᱟᱹ ᱟᱹᱰᱤ ᱡᱤᱱᱤᱥ ᱠᱟᱱᱟ᱾ ᱟᱫᱚ ᱨᱟᱹᱥᱠᱟᱹ ᱫᱚ ᱩᱱᱠᱩ ᱦᱚᱲ ᱞᱟᱹᱜᱤᱫ ᱢᱟᱭᱱᱮ ᱫᱚᱦᱚᱭᱟᱭ ᱡᱟᱦᱟᱸᱭ ᱦᱚᱲ ᱡᱮᱛᱮ ᱡᱟᱭᱜᱟ ᱨᱮ ᱨᱟᱹᱥᱠᱟᱹᱭ ᱧᱮᱞᱟ᱾ ᱟᱨ ᱟᱵᱚᱨᱮᱱ ᱪᱤᱠᱟᱹᱜ ᱠᱟᱱᱟ, ᱱᱮᱛᱟᱨ ᱨᱮᱱ ᱡᱩᱣᱟᱹᱱ ᱠᱚ ᱟᱨ ᱵᱟᱝ ᱱᱮᱛᱟᱨ ᱨᱮᱱ ᱠᱤᱪᱷᱩ ᱜᱟᱱ ᱠᱷᱟᱴᱚ ᱩᱭᱦᱟᱹᱨ ᱦᱚᱲ ᱠᱚ, ᱩᱱᱠᱩ ᱫᱚ ᱢᱤᱫ ᱴᱷᱮᱱ ᱜᱮᱠᱚ ᱧᱮᱞᱮᱜᱼᱟ ᱨᱟᱹᱥᱠᱟᱹ᱾ ᱟᱨ ᱨᱟᱹᱥᱠᱟᱹ ᱨᱮᱱᱟᱜ ᱫᱚ ᱥᱤᱢᱤᱛ ᱵᱟᱹᱱᱩᱜ ᱟᱹᱱᱤᱡ᱾ ᱟᱢ ᱫᱚ ᱠᱷᱟᱹᱞᱤ ᱵᱚᱞ ᱮᱱᱮᱡ ᱨᱮ ᱨᱟᱹᱥᱠᱟᱹ ᱪᱮᱫᱟᱜ ᱢᱮᱱᱟᱢᱟ, ᱠᱨᱤᱠᱮᱴ ᱨᱮ ᱨᱟᱹᱥᱠᱟᱹ ᱪᱮᱫᱟᱜ ᱢᱮᱱᱟᱢᱟ, ᱪᱮ ᱮᱱᱮᱡ ᱥᱮᱨᱮᱧ ᱨᱮ ᱫᱚ ᱵᱟᱝ, ᱟᱢ ᱫᱚ ᱡᱮᱛᱮᱱᱟᱜ ᱨᱮ ᱨᱟᱹᱥᱠᱟᱹᱜ ᱢᱮ᱾ ᱨᱟᱹᱥᱠᱟᱹ ᱨᱮᱱᱟᱜ ᱫᱚ ᱥᱤᱢᱤᱛ ᱵᱟᱹᱱᱩᱜ, ᱨᱟᱹᱥᱠᱟᱹ ᱨᱮᱱᱟᱜ ᱞᱤᱢᱤᱴ ᱵᱟᱹᱱᱩᱜ᱾ ᱨᱟᱹᱥᱠᱟᱹ ᱫᱚ ᱟᱢ ᱥᱚᱝᱵᱤᱫᱷᱟᱱᱤᱠ ᱨᱮ ᱨᱟᱹᱥᱠᱟᱹᱜ ᱢᱮ, ᱥᱚᱢᱟᱡᱽ ᱨᱮ ᱨᱟᱹᱥᱠᱟᱹᱜ ᱢᱮ, ᱵᱟᱯᱞᱟ ᱵᱤᱦᱟᱹ ᱨᱮ ᱨᱟᱹᱥᱠᱟᱹᱜ ᱢᱮ, ᱮᱱᱮᱡ ᱥᱮᱨᱮᱧ ᱨᱮ, ᱚᱞᱚᱜ ᱯᱟᱲᱦᱟᱜ ᱨᱮ, ᱥᱟᱱᱟᱢ ᱞᱮᱠᱟᱱᱟᱜ ᱨᱮ ᱨᱟᱹᱥᱠᱟᱹᱜ ᱢᱮ ᱥᱮ᱾ ᱚᱠᱚᱭ ᱢᱟᱱᱟ ᱟᱠᱟᱫ ᱢᱮᱭᱟ? ᱟᱢᱟᱜ ᱠᱟᱱ ᱜᱮ ᱫᱚ, ᱟᱢ ᱞᱟᱹᱜᱤᱫ ᱠᱟᱱ ᱜᱮᱭᱟ, ᱮᱴᱟᱜ ᱦᱚᱲ ᱞᱟᱹᱜᱤᱫ ᱢᱟ ᱵᱟᱝ ᱠᱟᱱᱟ᱾ ᱟᱢ ᱵᱟᱢ ᱦᱟᱛᱟᱣᱟ, ᱟᱢ ᱴᱷᱮᱱ ᱵᱟᱭ ᱪᱟᱞᱟᱜᱼᱟ, ᱟᱨ ᱵᱟᱭ ᱪᱟᱞᱟᱜ ᱠᱷᱟᱱ ᱟᱢ ᱵᱟᱢ ᱧᱟᱢᱟ, ᱥᱤᱫᱷᱟᱹ ᱠᱟᱛᱷᱟ ᱠᱟᱱᱟ᱾ ᱚᱱᱟᱛᱮ ᱨᱟᱹᱥᱠᱟᱹ ᱫᱚ ᱡᱮᱛᱮ ᱨᱟᱹᱥᱠᱟᱹ ᱦᱟᱛᱟᱣ ᱢᱟ, ᱮᱱᱮᱡ ᱦᱚᱸ ᱮᱱᱮᱡ ᱢᱟ, ᱵᱚᱞ ᱦᱚᱸ ᱮᱱᱮᱡ ᱢᱟ, ᱥᱮᱨᱮᱧ ᱢᱟ, ᱨᱟᱹᱥᱠᱟᱹᱭ ᱢᱟ, ᱞᱟᱸᱫᱟᱭ ᱢᱟ, ᱠᱷᱮᱞ ᱠᱩᱫ ᱢᱟ, ᱟᱨ ᱥᱟᱢᱟᱡᱤᱠ ᱟᱨ ᱥᱚᱝᱵᱤᱫᱷᱟᱱᱤᱠ᱾ ᱪᱮᱫᱟᱜ ᱱᱚᱣᱟ ᱫᱚ ᱩᱱᱟᱹᱜ ᱞᱟᱹᱠᱛᱤᱭᱟ, ᱥᱟᱢᱟᱡᱤᱠ ᱟᱨ ᱥᱚᱝᱵᱤᱫᱷᱟᱱᱤᱠ ᱫᱚ? ᱪᱮᱫᱟᱜ ᱠᱤ ᱟᱵᱚᱨᱮᱱ ᱡᱟᱦᱟᱸᱭ ᱦᱟᱯᱲᱟᱢ ᱠᱚᱠᱚ ᱛᱟᱦᱮᱸᱜᱼᱟ, ᱩᱱᱠᱩ ᱢᱟᱠᱚ ᱵᱟᱹᱭ ᱵᱟᱹᱭ ᱛᱮᱠᱚ ᱜᱚᱡ ᱪᱟᱞᱟᱣ ᱤᱫᱤᱜ ᱠᱟᱱᱟ᱾ ᱟᱨ ᱡᱩᱫᱤ ᱟᱵᱚ ᱥᱟᱢᱟᱡᱤᱠ ᱠᱟᱛᱷᱟ ᱵᱟᱵᱚᱱ ᱵᱟᱲᱟᱭᱟ, ᱢᱟᱹᱡᱷᱤ ᱟᱹᱨᱤ, ᱯᱟᱨᱜᱟᱱᱟ ᱟᱹᱨᱤ ᱠᱟᱛᱷᱟ ᱵᱟᱵᱚᱱ ᱵᱟᱲᱟᱭᱟ, ᱵᱷᱟᱨᱚᱛᱟᱜ ᱥᱚᱝᱵᱤᱫᱷᱟᱱ ᱨᱮᱱᱟᱜ ᱟᱨᱴᱤᱠᱚᱞ, ᱚᱱᱩᱪᱷᱮᱫ ᱪᱮ ᱵᱟᱝ ᱚᱱᱩᱥᱩᱪᱤ ᱵᱟᱨᱮᱛᱮ ᱵᱟᱵᱚᱱ ᱵᱟᱲᱟᱭᱟ, ᱮᱱᱠᱷᱟᱱ ᱦᱤᱡᱩᱜ ᱠᱟᱱ ᱫᱤᱱ ᱫᱚ ᱟᱢ ᱫᱚ ᱵᱷᱚᱝᱠᱚ ᱵᱷᱚᱲᱚᱝ ᱜᱮᱢ ᱛᱟᱦᱮᱱᱟ᱾ ᱱᱟ BDO ᱥᱟᱶ ᱮᱢ ᱜᱟᱞᱢᱟᱨᱟᱣ ᱫᱟᱲᱮᱭᱟᱜᱼᱟ, ᱱᱟ CO ᱥᱟᱶ ᱮᱢ ᱜᱟᱞᱢᱟᱨᱟᱣ ᱫᱟᱲᱮᱭᱟᱜᱼᱟ, ᱛᱷᱟᱱᱟ ᱯᱟᱨᱵᱟᱨᱤ ᱥᱟᱶ ᱮᱢ ᱜᱟᱞᱢᱟᱨᱟᱣ ᱫᱟᱲᱮᱭᱟᱜᱼᱟ, DC ᱥᱟᱶ ᱥᱮ SP ᱥᱟᱶ, ᱪᱮ ᱟᱨᱦᱚᱸ ᱱᱩᱠᱩ ᱠᱚᱨᱢᱚᱪᱟᱨᱤ ᱥᱟᱶ ᱦᱚᱸ ᱵᱟᱢ ᱜᱟᱞᱢᱟᱨᱟᱣ ᱫᱟᱲᱮᱭᱟᱜᱼᱟ, ᱱᱟ ᱛᱷᱟᱱᱟ ᱨᱮ, ᱯᱩᱞᱤᱥ ᱨᱮ, ᱱᱟ ᱠᱳᱨᱴ ᱠᱟᱹᱪᱷᱟᱹᱨᱤ ᱨᱮ, ᱚᱠᱟ ᱨᱮᱦᱚᱸ ᱵᱟᱢ ᱜᱟᱞᱢᱟᱨᱟᱣ ᱫᱟᱲᱮᱭᱟᱜᱼᱟ᱾ ᱡᱩᱫᱤ ᱥᱚᱝᱵᱤᱫᱷᱟᱱᱤᱠ ᱜᱮᱭᱟᱱ ᱛᱟᱦᱮᱱᱟ, ᱥᱚᱝᱵᱤᱫᱷᱟᱱᱤᱠ ᱥᱮᱪᱮᱫ ᱛᱟᱦᱮᱱᱟ, ᱥᱚᱝᱵᱤᱫᱷᱟᱱᱤᱠ ᱠᱟᱹᱡ ᱠᱟᱹᱡ ᱜᱟᱱ ᱨᱮᱦᱚᱸ ᱟᱢ ᱴᱷᱮᱱ ᱤᱱᱯᱷᱚᱨᱢᱮᱥᱚᱱ ᱛᱟᱦᱮᱱᱟ, ᱮᱱᱠᱷᱟᱱ ᱫᱚ ᱱᱤᱦᱟᱹᱛᱤ ᱜᱮ ᱟᱢ ᱟᱢᱟᱜ ᱦᱚᱠ ᱞᱟᱹᱜᱤᱫ ᱮᱢ ᱠᱚᱭ ᱫᱟᱲᱮᱭᱟᱜᱼᱟ᱾ ᱛᱚ ᱵᱷᱟᱨᱚᱛ ᱫᱤᱥᱚᱢ ᱨᱮ ᱯᱩᱭᱞᱩ ᱦᱚᱲ ᱫᱚ ᱱᱟᱦᱟᱜ ᱥᱟᱱᱛᱟᱲ ᱠᱟᱱᱟ ᱠᱚ, ᱢᱮᱱᱠᱷᱟᱱ ᱥᱟᱱᱛᱟᱲ ᱜᱮ ᱱᱩᱱᱟᱹᱜ ᱛᱟᱭᱱᱚᱢ ᱨᱮ ᱪᱮᱫᱟᱜ ᱢᱮᱱᱟᱜ ᱠᱚᱣᱟ? ᱪᱮᱫ ᱥᱚᱨᱠᱟᱨ ᱫᱚ ᱪᱮᱫ ᱱᱚᱣᱟ ᱵᱟᱭ ᱵᱟᱲᱟᱭᱟ? ᱫᱮᱠᱷᱚ, ᱥᱚᱨᱠᱟᱨ ᱫᱚ ᱟᱹᱰᱤ ᱜᱟᱱ ᱜᱮ ᱵᱟᱲᱟᱭᱟᱭ, ᱟᱨ ᱥᱚᱨᱠᱟᱨ ᱵᱟᱝ ᱵᱟᱲᱟᱭ ᱫᱚ ᱵᱟᱝᱟ, ᱵᱟᱲᱟᱭ ᱫᱤᱭᱮ ᱛᱮᱜᱮ ᱵᱷᱟᱨᱚᱛᱟᱜ ᱥᱚᱝᱵᱤᱫᱷᱟᱱ ᱵᱮᱱᱟᱣ ᱟᱠᱟᱱᱟ᱾ ᱟᱨ ᱥᱟᱱᱛᱟᱲ ᱫᱚ ᱱᱚᱣᱟ ᱫᱷᱟᱹᱨᱛᱤ ᱨᱤᱱ ᱦᱚᱸ, ᱟᱨ ᱢᱮᱱᱟ ᱡᱮᱜᱮᱛ ᱡᱟᱠᱟᱛ ᱪᱮ ᱵᱟᱠᱷᱟᱱ ᱱᱚᱣᱟ ᱵᱟᱠᱚ ᱢᱮᱱᱟ, ᱟᱵᱚ ᱫᱚ ᱚᱛ ᱩᱯᱮᱞ ᱫᱷᱟᱹᱨᱛᱤ ᱥᱤᱨᱡᱚᱱ ᱢᱟᱱᱣᱟ ᱨᱤᱱ ᱢᱤᱫ ᱦᱚᱱ ᱜᱟᱸᱰᱟ ᱠᱟᱱᱟ ᱵᱚᱱ᱾ ᱟᱨ ᱡᱮᱛᱮ ᱦᱚᱲ ᱜᱮ ᱥᱚᱝᱵᱤᱫᱷᱟᱱ ᱨᱮᱫᱚ ᱦᱚᱠ ᱚᱫᱷᱤᱠᱟᱨ ᱮ ᱮᱢ ᱟᱠᱟᱫ ᱠᱚᱣᱟ᱾ ᱡᱟᱦᱟᱸᱭ ᱦᱚᱲᱟᱜ ᱯᱚᱨᱚᱢᱯᱚᱨᱟ ᱥᱚᱝᱥᱠᱨᱤᱛᱤ ᱢᱮᱱᱟᱜᱼᱟ, ᱩᱱᱠᱩ, ᱟᱵᱚ ᱫᱚ ᱨᱩᱲᱤᱵᱟᱫᱤ ᱦᱚᱲ ᱠᱟᱱᱟ ᱵᱚᱱ, ᱢᱟᱱᱮ ᱟᱨᱴᱤᱠᱮᱞ 13(3) ᱠᱟ ᱨᱤᱱᱤᱡ ᱦᱚᱲ ᱠᱟᱱᱟ ᱵᱚᱱ᱾ ᱟᱵᱚᱣᱟᱜ ᱡᱟᱦᱟᱸ ᱜᱮ ᱵᱚᱸᱜᱟ ᱵᱩᱨᱩ ᱢᱮᱱᱟᱜᱼᱟ, ᱟᱵᱚ ᱫᱚ ᱵᱟᱵᱚᱱ ᱚᱞ ᱛᱚᱞ ᱟᱠᱟᱫᱼᱟ, ᱱᱚᱣᱟ ᱫᱚ ᱥᱮᱫᱟᱭ ᱠᱚᱣᱟᱜ ᱦᱟᱲᱟᱢ ᱦᱟᱯᱲᱟᱢ ᱠᱚᱴᱷᱮᱱ ᱦᱮᱡ ᱟᱠᱟᱱᱟ᱾ ᱚᱱᱟᱛᱮ ᱟᱵᱚ ᱫᱚ ᱡᱮᱛᱮ ᱦᱚᱲ ᱵᱟᱲᱟᱭ ᱫᱚᱨᱠᱟᱨᱚᱜ ᱠᱟᱱᱟ, ᱥᱚᱝᱵᱤᱫᱷᱟᱱ ᱨᱮ ᱱᱚᱣᱟ ᱫᱟᱲᱮ ᱮᱢ ᱟᱠᱟᱫ ᱵᱚᱱᱟ, ᱱᱚᱣᱟ ᱫᱟᱲᱮ ᱨᱮᱱᱟᱜ ᱩᱯᱭᱳᱜᱽ᱾ ᱟᱨ ᱨᱟᱹᱥᱠᱟᱹ ᱦᱩᱭᱩᱜ ᱠᱟᱱᱟ ᱠᱤ ᱥᱟᱱᱛᱟᱲ ᱥᱚᱢᱟᱡᱽ ᱠᱚ ᱵᱟᱠᱚ ᱧᱟᱢᱮᱫ, ᱚᱱᱠᱟᱱ ᱠᱟᱛᱷᱟ ᱫᱚ ᱵᱟᱝ ᱠᱟᱱᱟ᱾ ᱛᱮᱦᱮᱧ ᱨᱟᱥᱴᱨᱚᱯᱚᱛᱤ ᱟᱵᱚ ᱵᱚᱱ ᱵᱮᱱᱟᱣ ᱟᱠᱟᱱᱟ, ᱡᱟᱦᱟᱸ ᱞᱮᱠᱟ ᱠᱟᱛᱮ ᱜᱮ MLA ᱵᱚᱱ ᱵᱮᱱᱟᱜ ᱠᱟᱱ ᱜᱮᱭᱟ, MP ᱵᱚᱱ ᱵᱮᱱᱟᱜ ᱠᱟᱱ ᱜᱮᱭᱟ, ᱠᱟᱞᱮᱠᱴᱚᱨ ᱵᱚᱱ ᱵᱮᱱᱟᱜ ᱠᱟᱱ ᱜᱮᱭᱟ, DC, ᱡᱮᱛᱮ ᱨᱮ ᱚᱣᱥᱚᱨ ᱢᱟ ᱢᱤᱫ ᱜᱮ ᱢᱮᱱᱟᱜᱼᱟ᱾ ᱟᱢ ᱡᱩᱫᱤ ᱵᱟᱢ ᱯᱟᱹᱨᱠᱟᱹᱜᱼᱟ, ᱟᱢ ᱡᱩᱫᱤ ᱵᱟᱢ ᱦᱟᱛᱟᱣ ᱥᱟᱱᱟᱢᱟ, ᱮᱱᱠᱷᱟᱱ ᱟᱢ ᱫᱚ ᱪᱤᱞᱤ ᱦᱚᱸ ᱵᱟᱢ ᱵᱮᱱᱟᱣ ᱫᱟᱲᱮᱭᱟᱜᱼᱟ᱾ ᱵᱷᱟᱨᱚᱛ ᱥᱚᱝᱵᱤᱫᱷᱟᱱ ᱫᱚ ᱥᱚᱢᱟᱱᱛᱟ ᱢᱮᱱᱟᱜᱼᱟ, ᱮᱠᱛᱟ, ᱵᱤᱵᱤᱫᱷᱚᱛᱟ ᱨᱮ ᱮᱠᱛᱟ ᱢᱮᱱᱟᱜᱼᱟ᱾ ᱚᱱᱟ ᱠᱷᱟᱹᱛᱤᱨ ᱛᱮ ᱡᱮᱛᱮᱱᱟᱜ ᱜᱮ ᱟᱵᱚ ᱞᱟᱹᱜᱤᱫ ᱢᱮᱱᱟᱜᱼᱟ, ᱚᱠᱚᱭ ᱞᱟᱹᱜᱤᱫ ᱦᱚᱸ ᱠᱚᱢ ᱥᱮ ᱰᱷᱮᱨ ᱫᱚ ᱵᱟᱝ, ᱵᱟᱨᱟᱵᱟᱹᱨᱤ ᱜᱮ ᱢᱮᱱᱟᱜᱼᱟ᱾ ᱟᱢ ᱚᱱᱟ ᱵᱟᱨᱟᱵᱟᱹᱨᱤ ᱠᱷᱚᱱ ᱟᱢ ᱦᱟᱛᱟᱣ ᱫᱟᱲᱮᱭᱟᱜ ᱠᱟᱱᱟᱢ ᱥᱮ ᱵᱟᱢ ᱦᱟᱛᱟᱣ ᱫᱟᱲᱮᱭᱟᱜ ᱠᱟᱱᱟ᱾ ᱡᱩᱫᱤ ᱤᱧᱤᱡ ᱜᱤᱫᱽᱨᱟᱹ ᱵᱮᱥ ᱮ ᱮᱱᱮᱡᱼᱟ, ᱟᱢᱤᱡ ᱜᱤᱫᱽᱨᱟᱹ ᱵᱟᱭ ᱮᱱᱮᱡ ᱠᱷᱟᱱ, ᱤᱧᱤᱡ ᱜᱤᱫᱽᱨᱟᱹ ᱫᱚᱭ ᱥᱤᱞᱮᱠᱥᱚᱱᱚᱜᱼᱟ᱾ ᱚᱱᱟ ᱞᱟᱹᱜᱤᱫ ᱫᱚ ᱟᱢᱤᱡ ᱜᱤᱫᱽᱨᱟᱹ ᱩᱱᱟᱹᱜ ᱜᱮ ᱯᱨᱮᱠᱴᱤᱥ ᱦᱩᱭ ᱟᱭᱟ, ᱩᱱᱟᱹᱜ ᱜᱮ ᱯᱟᱲᱦᱟᱣ ᱦᱩᱭ ᱟᱭᱟ᱾ ᱟᱨ ᱵᱟᱭ ᱯᱟᱲᱦᱟᱜᱼᱟ, ᱵᱟᱭ ᱯᱨᱮᱠᱴᱤᱥᱟ, ᱮᱱᱠᱷᱟᱱ ᱫᱚ ᱵᱟᱝ᱾ ᱚᱱᱟᱛᱮ ᱥᱚᱢᱟᱡᱤᱠ ᱦᱚᱸ ᱩᱱ ᱦᱟᱹᱵᱤᱡ ᱜᱮ ᱦᱚᱲᱮ ᱥᱮᱪᱮᱫᱚᱜᱼᱟ, ᱡᱟᱱᱠᱟᱨᱚᱜᱼᱟ, ᱡᱟᱵ ᱩᱱᱤ ᱵᱟᱨ ᱵᱟᱨ ᱚᱱᱟ ᱡᱤᱱᱤᱥ ᱨᱮ ᱯᱨᱮᱠᱴᱤᱥ, ᱯᱟᱹᱨᱠᱟᱹᱣ᱾ ᱟᱵᱚ ᱡᱮ ᱛᱮᱦᱮᱧ ᱱᱚᱜᱼᱚᱭ ᱥᱳᱥᱟᱞ ᱢᱤᱰᱤᱭᱟ ᱠᱚ, ᱟᱯᱮ ᱮᱭᱥᱮ ᱛᱮᱫᱚ ᱵᱟᱯᱮ ᱪᱮᱫ ᱟᱠᱟᱱᱟ, ᱛᱤᱱᱟᱹᱜ ᱯᱮ ᱠᱚᱥᱴᱚ ᱟᱠᱟᱱᱟ, ᱵᱟᱯᱮ ᱨᱚᱲ ᱫᱟᱲᱮᱭᱟᱜ ᱛᱟᱦᱮᱸᱫ, ᱨᱚᱲ ᱫᱟᱲᱮᱭᱟᱜ ᱠᱟᱱᱟ ᱯᱮ, ᱚᱠᱚᱭᱟᱜ ᱦᱚᱲᱢᱚ ᱛᱷᱟᱨ ᱛᱷᱟᱨᱟᱜ ᱛᱟᱦᱮᱸᱫ, ᱚᱠᱚᱭ ᱪᱮᱫ ᱞᱮᱠᱟ ᱦᱩᱭᱩᱜ ᱛᱟᱦᱮᱸᱫ, ᱱᱚᱣᱟ ᱫᱚ ᱯᱟᱹᱨᱠᱟᱹᱣ ᱮᱱᱟ ᱵᱚᱱ᱾ ᱱᱤᱛᱚᱜ ᱯᱟᱹᱨᱠᱟᱹᱣ ᱮᱱᱟ ᱵᱚᱱ, ᱴᱷᱟᱭ ᱴᱷᱟᱭ ᱵᱚᱱ ᱨᱚᱲᱮᱫᱼᱟ᱾ ᱡᱩᱫᱤ ᱡᱟᱦᱟᱸᱭ ᱵᱟᱭ ᱯᱟᱹᱨᱠᱟᱹᱣ ᱠᱟᱱᱟ, ᱩᱱᱤ ᱨᱚᱲ ᱫᱟᱲᱮᱭᱟᱜᱼᱟ? ᱵᱟᱭ ᱨᱚᱲ ᱫᱟᱲᱮᱭᱟᱜᱼᱟ᱾ ᱚᱱᱟᱛᱮ ᱥᱚᱝᱵᱤᱫᱷᱟᱱ ᱫᱚ ᱡᱮᱛᱮ ᱦᱚᱲ ᱵᱟᱨᱟᱵᱟᱹᱨᱤ ᱮᱢ ᱟᱠᱟᱫ ᱵᱚᱱᱟ, ᱵᱟᱨᱟᱵᱟᱹᱨᱤ ᱦᱚᱠ᱾ ᱚᱱᱟ ᱠᱷᱚᱱᱤᱧ ᱢᱮᱱᱟ, ᱟᱨᱦᱚᱸ ᱟᱹᱫᱤᱵᱟᱹᱥᱤ ᱠᱚ ᱞᱟᱹᱜᱤᱫ ᱫᱚ ᱟᱹᱰᱤ ᱜᱟᱱ ᱟᱨᱦᱚᱸ ᱥᱯᱮᱥᱟᱞ ᱮᱠᱴ ᱠᱚ ᱢᱮᱱᱟᱜᱼᱟ, ᱯᱷᱚᱨᱮᱥᱴ ᱨᱟᱭᱤᱴ ᱮᱠᱴ ᱢᱮᱱᱟᱜᱼᱟ, ᱡᱟᱦᱟᱸ ᱨᱮ ᱟᱵᱚ ᱟᱹᱫᱤᱵᱟᱹᱥᱤ ᱠᱚ ᱞᱟᱹᱜᱤᱫ ᱟᱹᱰᱤ ᱜᱮ ᱱᱟᱯᱟᱭᱟ, ᱮᱴᱨᱚᱥᱤᱴᱤ ᱮᱠᱴ ᱢᱮᱱᱟᱜᱼᱟ, ᱨᱟᱭᱤᱴ ᱴᱩ ᱮᱡᱩᱠᱮᱥᱚᱱ ᱢᱮᱱᱟᱜᱼᱟ, ᱟᱹᱰᱤ ᱜᱟᱱ ᱡᱤᱱᱤᱥ ᱢᱮᱱᱟᱜᱼᱟ ᱡᱟᱦᱟᱸ ᱟᱹᱫᱤᱵᱟᱹᱥᱤ ᱠᱚ ᱞᱟᱹᱜᱤᱫ ᱥᱯᱮᱥᱟᱞ ᱮ ᱮᱢ ᱟᱠᱟᱫᱼᱟ᱾ ᱱᱚᱣᱟ ᱫᱚ ᱥᱚᱝᱵᱤᱫᱷᱟᱱᱟᱜ ᱫᱟᱲᱮ ᱠᱟᱱᱟ᱾ ᱟᱨ ᱥᱚᱝᱵᱤᱫᱷᱟᱱ ᱨᱮᱫᱚ ᱡᱮᱛᱮ ᱞᱟᱹᱜᱤᱫ ᱵᱟᱨᱟᱵᱟᱹᱨᱤ ᱮᱢ ᱟᱠᱟᱫᱼᱟᱭ, ᱮᱠᱫᱚᱢ ᱟᱵᱚ ᱢᱟᱲᱟᱝᱚᱜ ᱢᱟ, ᱞᱟᱦᱟᱜ ᱢᱟ, ᱦᱟᱛᱟᱣ ᱫᱟᱲᱮᱭᱟᱜᱼᱟ ᱵᱚᱱ ᱥᱚᱝᱵᱤᱫᱷᱟᱱ ᱨᱮᱱᱟᱜ᱾